ᱳᱰᱤᱥᱟ ᱯᱚᱱᱚᱛ ᱢᱚᱭᱩᱨᱵᱷᱚᱸᱡᱽ ᱡᱤᱞᱟᱹ ᱨᱮ ᱧᱮᱞ ᱧᱟᱢ ᱟᱠᱟᱱᱟ ᱵᱟᱸᱫᱟᱜ ᱨᱮᱱᱟᱜ ᱟᱹᱰᱤ ᱟᱭᱢᱟ ᱪᱤᱛᱟᱹᱨ, ᱡᱟᱦᱟᱸ ᱛᱮ ᱛᱮᱦᱮᱧ ᱦᱚᱲ ᱦᱚᱯᱚᱱ ᱠᱚᱣᱟᱜ ᱛᱟᱦᱮᱱ ᱨᱮᱱᱟᱜ ᱟᱠᱚ ᱢᱤᱫᱴᱟᱝ ᱟᱹᱰᱤ ᱮᱴᱠᱮᱴᱚᱬᱮ ᱞᱮᱠᱟᱱᱟᱜ ᱢᱚᱦᱚᱞ ᱛᱤᱸᱜᱩ ᱟᱠᱟᱱᱟ᱾ ᱩᱱᱠᱩ ᱟᱹᱰᱤ ᱢᱩᱦᱤᱢ ᱨᱮ ᱢᱮᱱᱟᱜ ᱟᱠᱟᱫ ᱠᱚᱣᱟ᱾ ᱚᱲᱟᱜ ᱛᱮ ᱫᱟᱜ ᱵᱚᱞᱚ ᱟᱠᱟᱱᱟ, ᱦᱚᱨ ᱰᱟᱦᱟᱨ ᱨᱮ ᱫᱟᱜ ᱢᱮᱱᱟᱜ ᱟᱠᱟᱫ, ᱟᱹᱛᱩ ᱴᱚᱞᱟ ᱛᱮ ᱫᱟᱜ ᱵᱚᱞᱚ ᱟᱠᱟᱱᱟ᱾ ᱱᱚᱝᱠᱟᱱᱟᱜ ᱢᱤᱫᱴᱟᱝ ᱵᱟᱸᱫᱟᱜ ᱨᱮᱱᱟᱜ ᱞᱟᱞᱮ ᱱᱚᱰᱮ ᱧᱮᱞ ᱧᱟᱢ ᱟᱠᱟᱱᱟ᱾ ᱛᱮᱦᱮᱧ ᱵᱟᱭᱤᱠ ᱞᱮᱠᱟᱱᱟᱜ ᱦᱚᱸ ᱱᱚᱣᱟ ᱡᱟᱭᱜᱟ ᱨᱮ ᱯᱟᱨᱚᱢᱚᱜ ᱞᱟᱹᱜᱤᱫ ᱠᱚ ᱵᱚᱛᱚᱨᱚᱜ ᱠᱟᱱᱟ, ᱛᱟᱲᱟᱢ ᱛᱮ ᱦᱚᱲ ᱟᱹᱰᱤ ᱵᱚᱛᱚᱨ ᱵᱚᱛᱚᱨ ᱛᱮᱠᱚ ᱦᱤᱡᱩᱜ ᱥᱮᱱᱚᱜ ᱠᱟᱱᱟ᱾ ᱛᱤᱱᱟᱹᱜ ᱜᱟᱱ ᱚᱲᱟᱜ ᱵᱷᱤᱛᱤᱨ ᱠᱚᱨᱮ ᱫᱟᱜ ᱵᱚᱞᱚ ᱟᱠᱟᱱᱟ, ᱥᱠᱩᱞ ᱚᱲᱟᱜ ᱠᱚᱨᱮ ᱫᱟᱜ ᱵᱚᱞᱚ ᱟᱠᱟᱱᱟ, ᱱᱚᱝᱠᱟᱛᱮ ᱟᱹᱰᱤ ᱞᱮᱠᱟᱱᱟᱜ ᱯᱨᱚᱵᱞᱮᱢ ᱱᱚᱰᱮ ᱧᱮᱞ ᱧᱟᱢ ᱟᱠᱟᱱᱟ᱾ ᱟᱨ ᱱᱤᱛᱚᱜ ᱡᱟᱦᱟᱸ ᱱᱚᱰᱮ ᱢᱮᱱᱟᱜ ᱟᱠᱟᱫ ᱵᱚᱱᱟ, ᱟᱹᱞᱤᱧ ᱯᱟᱹᱪᱷᱞᱟᱹ ᱨᱮ ᱟᱹᱰᱤ ᱟᱭᱢᱟ ᱦᱚᱲ ᱢᱮᱱᱟᱜ ᱠᱚᱣᱟ᱾ ᱟᱨ ᱱᱩᱠᱩ ᱴᱷᱮᱱ ᱠᱷᱚᱱ ᱨᱟᱭ ᱵᱚᱱ ᱤᱫᱤᱭᱟ ᱡᱮ ᱵᱟᱸᱫᱟᱜ ᱚᱠᱟ ᱞᱮᱠᱟᱛᱮ, ᱪᱮᱫ ᱞᱮᱠᱟ ᱮᱴᱠᱮᱴᱚᱬᱮ ᱱᱚᱰᱮ ᱧᱮᱞ ᱧᱟᱢᱚᱜ ᱠᱟᱱᱟ᱾ ᱟᱪᱪᱷᱟ ᱜᱚᱢᱠᱮ, ᱥᱟᱨᱱᱟ ᱢᱤᱰᱤᱭᱟ ᱨᱮ ᱡᱚᱦᱟᱨ᱾ ᱵᱟᱸᱫᱟᱜ ᱪᱮᱫ ᱞᱮᱠᱟ ᱢᱚᱦᱚᱞ ᱧᱮᱞ ᱧᱟᱢᱚᱜ ᱠᱟᱱᱟ ᱱᱚᱛᱮ ᱨᱮ? ᱵᱟᱸᱫᱟᱜ ᱢᱟ ᱟᱹᱰᱤ ᱵᱟᱝ ᱴᱷᱤᱠ ᱜᱮ ᱧᱮᱞᱚᱜ ᱠᱟᱱᱟ ᱱᱤᱛᱚᱜ ᱢᱟ ᱯᱩᱨᱟᱹᱯᱩᱨᱤ ᱜᱮ᱾ ᱟᱨ ᱱᱚᱜᱼᱚᱭ ᱜᱚᱴᱟ ᱱᱚᱣᱟ ᱫᱚ ᱢᱤᱫᱴᱟᱝ ᱯᱮ ᱥᱮᱫᱟᱜ ᱡᱟᱭᱜᱟ ᱨᱮᱱᱟᱜ ᱫᱟᱜ ᱱᱚᱰᱮ ᱫᱚ ᱦᱤᱡᱩᱜ ᱠᱟᱱᱟ᱾ ᱮᱱᱠᱷᱟᱱ ᱚᱱᱟᱛᱮ ᱱᱚᱣᱟ ᱚᱲᱟᱜ ᱫᱩᱣᱟᱹᱨ ᱠᱚᱨᱮ ᱟᱨ ᱡᱚᱛᱚ ᱦᱚᱲᱟᱜ ᱱᱚᱣᱟ ᱠᱩᱫᱩᱨ ᱜᱚᱨᱟᱢ ᱨᱮᱦᱚᱸ, ᱥᱠᱩᱞ ᱠᱚᱨᱮ ᱟᱨ ᱮᱵᱚᱝ ᱚᱲᱟᱜ ᱠᱚᱨᱮ ᱦᱚᱸ ᱯᱩᱨᱟᱹ ᱜᱮ ᱵᱚᱞᱚ ᱯᱮᱨᱮᱡ ᱟᱠᱟᱱᱟ᱾ ᱚᱱᱟ ᱱᱤᱛᱚᱜ ᱵᱟᱹᱞᱴᱤᱱ ᱛᱮ ᱫᱟᱜ ᱞᱩ ᱠᱟᱛᱮᱫ ᱠᱚ ᱚᱰᱚᱠ ᱜᱤᱰᱤ ᱠᱟᱜ ᱠᱟᱱᱟ᱾ ᱟᱫᱚ ᱚᱱᱮ ᱚᱱᱟ ᱠᱚᱜᱮ ᱱᱤᱛᱚᱜ ᱦᱟᱯᱮ ᱧᱮᱞᱮᱫᱼᱟ ᱵᱚᱱ ᱛᱟᱭᱚᱢ ᱛᱮ ᱪᱮᱫ ᱠᱚ ᱪᱤᱠᱟᱹᱭᱮᱫᱼᱟ ᱱᱟᱦᱟᱜ ᱩᱱᱠᱩ᱾ ᱟᱨ ᱚᱱᱛᱮ ᱠᱷᱚᱱ ᱥᱚᱨᱠᱟᱨ ᱯᱟᱦᱴᱟ ᱠᱷᱚᱱ ᱚᱱᱟ ᱡᱟᱦᱟᱸ ᱫᱷᱟᱥᱟᱜ ᱠᱟᱱᱟ, ᱚᱱᱮ ᱚᱱᱟ ᱠᱚ ᱟᱫᱚ ᱠᱟᱸᱛ ᱵᱮᱱᱟᱣ ᱞᱟᱹᱜᱤᱫ ᱮ ᱮᱢ ᱫᱟᱲᱮᱭᱟᱵᱚᱱ ᱠᱷᱟᱱ ᱟᱹᱰᱤ ᱜᱮ ᱦᱩᱱᱟᱹᱝ ᱥᱩᱵᱤᱫᱷᱟᱜᱼᱟ᱾ ᱱᱤᱛᱚᱜ ᱚᱲᱟᱜ ᱫᱩᱣᱟᱹᱨ ᱠᱚᱢᱟ ᱟᱹᱰᱤ ᱡᱳᱨ ᱜᱮ ᱚᱵᱚᱥᱛᱷᱟ ᱪᱟᱵᱟ ᱟᱠᱟᱱᱟ᱾ ᱪᱤᱠᱟᱹᱛᱮ ᱵᱟᱱ ᱜᱟᱰᱟ ᱫᱟᱜ ᱚᱲᱟᱜ ᱵᱚᱞᱚᱭᱮᱱᱟ, ᱮᱱᱠᱷᱟᱱ ᱚᱱᱟ ᱢᱟ ᱫᱷᱟᱥᱟᱜ ᱠᱟᱱᱟ ᱵᱟᱹᱭ ᱵᱟᱹᱭ ᱛᱮ᱾ ᱟᱹᱵᱤᱱ ᱪᱮᱫ ᱵᱤᱱ ᱢᱮᱱᱟ? ᱟᱹᱰᱤ ᱦᱟᱦᱟᱲᱟ ᱫᱟᱜ ᱞᱮᱠᱟ ᱱᱚᱣᱟ ᱵᱩᱡᱷᱟᱹᱣ ᱮᱱᱟ ᱴᱟᱴᱠᱟ ᱜᱮ᱾ ᱱᱚᱣᱟ ᱧᱤᱫᱟᱹ ᱧᱩᱛᱟᱹᱛ ᱨᱮ ᱜᱚᱴᱟ ᱧᱤᱫᱟᱹ ᱩᱛᱟᱹᱨᱮ ᱫᱟᱜ ᱠᱮᱜᱼᱟ, ᱮᱱᱠᱷᱟᱱ ᱜᱚᱴᱟ ᱟᱞᱮᱭᱟᱜ ᱚᱲᱟᱜ ᱠᱚᱦᱚᱸ ᱯᱩᱨᱟᱹ ᱵᱚᱞᱚᱭᱮᱱᱟ, ᱯᱩᱨᱟᱹ ᱫᱟᱜ ᱯᱮᱨᱮᱡ, ᱢᱟᱱᱮ ᱰᱟᱸᱰᱟ ᱜᱟᱱ ᱛᱮ ᱫᱚᱞᱮ ᱤᱭᱟᱹ ᱯᱩᱨᱟᱹ ᱯᱮᱨᱮᱡ ᱟᱠᱟᱱᱟ ᱫᱟᱜ᱾ ᱮᱱᱠᱷᱟᱱ ᱚᱱᱟ ᱠᱚ ᱟᱨᱮᱡ ᱵᱟᱲᱟ ᱠᱟᱛᱮ ᱟᱹᱰᱤ ᱠᱚᱥᱴᱚ, ᱛᱟᱭᱱᱚᱢ ᱢᱮᱨᱚᱢ ᱠᱚ ᱛᱟᱞᱮ ᱯᱩᱨᱟᱹ ᱠᱚ ᱤᱭᱟᱹᱭᱮᱱᱟ, ᱡᱚᱵᱮᱭᱮᱱᱟ ᱠᱚ, ᱢᱮᱨᱚᱢ ᱠᱚ ᱰᱟᱹᱝᱨᱤ ᱠᱚ ᱫᱟᱜ ᱨᱮ ᱚᱲᱟᱜ ᱵᱷᱤᱛᱨᱤ ᱨᱮ ᱯᱩᱨᱟᱹ ᱡᱚᱵᱮ, ᱩᱱᱠᱩ ᱠᱚᱞᱮ ᱞᱟᱜᱟ ᱚᱰᱚᱠ ᱠᱮᱫ ᱠᱚᱣᱟ᱾ ᱛᱟᱭᱱᱚᱢ ᱵᱟᱦᱨᱮ ᱥᱮᱫ ᱚᱱᱟ ᱫᱤᱲᱦᱟᱹ ᱫᱚ ᱡᱟᱭᱜᱟ ᱨᱮᱞᱮ ᱫᱚᱦᱚ ᱠᱮᱫ ᱠᱚᱣᱟᱞᱮ, ᱟᱨ ᱟᱞᱮ ᱦᱚᱸ ᱞᱮ ᱥᱟᱦᱟᱭᱮᱱᱟ ᱛᱟᱭᱱᱚᱢ ᱚᱲᱟᱜ ᱠᱚᱨᱮ ᱠᱷᱚᱱᱟᱜ ᱦᱚᱸ᱾ ᱦᱳᱭ᱾ ᱱᱚᱜᱼᱚᱭ ᱵᱚᱱ ᱧᱮᱞ ᱛᱤᱭᱳᱜ ᱫᱟᱲᱮᱭᱟᱜ ᱠᱟᱱ ᱜᱮᱭᱟ ᱡᱮ ᱱᱚᱰᱮ ᱡᱟᱦᱟᱸ ᱞᱮᱠᱟ ᱢᱚᱦᱚᱞ ᱟᱨ ᱱᱤᱛᱚᱜ ᱯᱚᱨᱤᱥᱛᱷᱤᱛᱤ ᱵᱮᱱᱟᱣ ᱨᱟᱠᱟᱵ ᱟᱠᱟᱱᱟ, ᱡᱮ ᱵᱟᱱ ᱫᱟᱜ ᱨᱮᱱᱟᱜ ᱢᱚᱦᱚᱞ, ᱵᱟᱱ ᱜᱟᱰᱟ ᱫᱟᱜ ᱢᱤᱫᱴᱟᱝ ᱱᱚᱝᱠᱟᱱᱟᱜ ᱢᱤᱫᱴᱟᱝ ᱡᱟᱭᱜᱟᱭ ᱦᱟᱢᱮᱴ ᱟᱠᱟᱫ ᱫᱚ ᱛᱮᱦᱮᱧ ᱦᱚᱲ ᱦᱚᱯᱚᱱ ᱠᱚᱣᱟᱜ ᱢᱚᱱᱮ ᱡᱤᱣᱤ ᱨᱮ ᱵᱚᱛᱚᱨᱮ ᱵᱚᱞᱚ ᱟᱠᱟᱫ᱾ ᱛᱮᱦᱮᱧ ᱚᱲᱟᱜ ᱨᱮ ᱦᱚᱲ ᱛᱟᱦᱮᱱ ᱞᱟᱹᱜᱤᱫ ᱠᱚ ᱵᱚᱛᱚᱨᱚᱜ ᱠᱟᱱᱟ, ᱦᱟᱥᱟ ᱚᱲᱟᱜ ᱨᱮ᱾ ᱛᱮᱦᱮᱧ ᱦᱚᱨ ᱛᱮ ᱦᱤᱡᱩᱜ ᱥᱮᱱᱚᱜ, ᱱᱚᱣᱟ ᱢᱤᱫᱴᱟᱝ ᱢᱮᱱ ᱨᱳᱰ ᱠᱟᱱᱟ, ᱢᱮᱱᱠᱷᱟᱱ ᱱᱚᱰᱮ ᱩᱱᱟᱹᱜ ᱚᱱᱠᱟ ᱫᱟᱜ ᱞᱤᱸᱡᱤᱱ ᱠᱟᱱᱟ, ᱢᱟᱱᱮ ᱟᱹᱰᱤ ᱚᱱᱮ ᱦᱟᱯᱟ ᱟᱱᱛᱮ ᱟᱹᱰᱤ ᱵᱚᱛᱚᱨ ᱵᱚᱛᱚᱨ ᱛᱮ ᱦᱚᱲ ᱠᱚ ᱦᱤᱡᱩᱜ ᱥᱮᱱᱚᱜ ᱠᱟᱱᱟ᱾ ᱦᱟᱱᱟ ᱯᱟᱦᱴᱟ ᱯᱮ ᱧᱮᱞ ᱫᱟᱲᱮᱭᱟᱜ ᱠᱟᱱ ᱜᱟᱹᱰᱤ ᱦᱟᱸᱰᱮ ᱛᱤᱸᱜᱩ ᱟᱠᱟᱭ, ᱫᱮᱠᱷᱟ ᱢᱮ ᱠᱮᱢᱮᱨᱟᱢᱮᱱ ᱤᱧ ᱢᱮᱛᱟᱭᱟ, ᱩᱱᱤ ᱱᱤᱛᱚᱜ ᱚᱸᱰᱮ ᱯᱟᱨᱚᱢᱚᱜ ᱞᱟᱹᱜᱤᱫ ᱦᱚᱸ ᱚᱵᱚᱨᱥᱟ ᱞᱮᱠᱟᱱᱟᱜ ᱢᱚᱦᱚᱞ ᱧᱮᱞ ᱧᱟᱢᱚᱜ ᱠᱟᱱᱟ᱾ ᱟᱪᱪᱷᱟ, ᱱᱩᱠᱤᱱ ᱴᱷᱮᱱ ᱠᱷᱚᱱ ᱵᱚᱱ ᱵᱟᱲᱟᱭᱟ ᱡᱮ ᱟᱨᱦᱚᱸ ᱚᱠᱟ ᱞᱮᱠᱟ᱾ ᱟᱪᱪᱷᱟ ᱜᱚᱝᱠᱮ, ᱱᱚᱣᱟ ᱵᱟᱱ ᱫᱟᱜ ᱪᱮᱫ ᱞᱮᱠᱟ ᱢᱟᱱᱮ ᱴᱟᱴᱠᱟ ᱦᱮᱡ ᱮᱱᱟ, ᱚᱠᱟ ᱞᱮᱠᱟ ᱟᱯᱮ ᱵᱚᱛᱚᱨ ᱪᱮᱫ ᱞᱮᱠᱟ ᱯᱮ ᱵᱩᱡᱷᱟᱹᱣᱮᱫ ᱛᱟᱦᱮᱱᱟ? ᱟᱹᱰᱤ ᱠᱮᱴᱮᱡ ᱦᱩᱰᱩᱨ ᱵᱤᱡᱽᱞᱤ ᱯᱩᱨᱟᱹ ᱜᱷᱚᱲ ᱜᱷᱩᱲᱤ ᱠᱮᱜᱼᱟ᱾ ᱛᱟᱨᱯᱚᱨᱮ ᱧᱤᱫᱟᱹ 1 ᱵᱟᱡᱮ ᱞᱮᱠᱟ ᱠᱷᱚᱱ ᱯᱩᱨᱟᱹ ᱫᱟᱜ ᱧᱩᱨ ᱮᱱᱟ᱾ ᱛᱟᱨᱯᱚᱨᱮ ᱟᱹᱞᱤᱧ ᱞᱤᱧ ᱵᱮᱨᱮᱫ ᱮᱱᱟ ᱯᱩᱨᱟᱹ ᱛᱚ 3 ᱵᱟᱡᱮ ᱞᱮᱠᱟ, 3 ᱵᱟᱡᱮ ᱞᱮᱠᱟ ᱞᱤᱧ ᱵᱮᱨᱮᱫ ᱮᱱᱟ᱾ ᱛᱟᱨᱯᱚᱨᱮ ᱪᱮᱛᱟᱱ ᱫᱷᱟᱨᱟ ᱨᱮᱞᱮ ᱜᱤᱛᱤᱡ ᱞᱮᱱᱟ᱾ ᱛᱟᱨᱯᱚᱨᱮ ᱚᱛ ᱞᱤᱧ ᱟᱬᱜᱚ ᱠᱮᱫ ᱠᱷᱟᱱ ᱫᱟᱜ ᱨᱮ ᱩᱛᱟᱹᱨ᱾ ᱟᱫᱚ ᱞᱤᱧ ᱢᱮᱱᱟ ᱠᱩᱠᱢᱩ ᱛᱮ ᱯᱟᱪᱷᱮᱧ ᱟᱬᱜᱚᱭᱮᱱᱟ᱾ ᱛᱟᱨᱯᱚᱨᱮ ᱞᱤᱧ ᱧᱮᱞᱟ ᱥᱟᱹᱨᱤᱜᱮ ᱫᱟᱜ ᱯᱩᱨᱟᱹ ᱯᱮᱨᱮᱡ ᱟᱠᱟᱱᱟ ᱚᱲᱟᱜ ᱨᱮᱫᱚ᱾ ᱛᱟᱨᱯᱚᱨᱮ ᱦᱟᱲᱟᱢ ᱵᱩᱰᱷᱤ ᱵᱮᱨᱮᱫ ᱠᱟᱛᱮ ᱜᱤᱫᱽᱨᱟᱹ ᱫᱚ ᱛᱟᱨᱯᱚᱨᱮ ᱪᱮᱛᱟᱱ ᱨᱤᱧ ᱨᱟᱠᱟᱵ ᱠᱮᱫᱮᱭᱟ᱾ ᱛᱟᱨᱯᱚᱨᱮ ᱚᱱᱟ ᱵᱟᱹᱞᱴᱤᱱ ᱛᱮᱞᱤᱧ ᱟᱨᱮᱡ ᱚᱰᱚᱠ ᱠᱮᱫᱟ ᱫᱟᱜ ᱫᱚ᱾ ᱟᱹᱰᱤ ᱟᱞᱮ ᱴᱚᱞᱟ ᱫᱚ ᱜᱚᱴᱟ ᱯᱨᱟᱭ ᱚᱱᱠᱟ ᱡᱮᱛᱮ ᱚᱲᱟᱜ ᱞᱮᱠᱟᱜᱮ ᱫᱟᱜ ᱫᱚ ᱵᱚᱞᱚ ᱟᱠᱟᱱᱟ᱾ ᱢᱟᱱᱮ ᱦᱟᱥᱟ ᱠᱟᱸᱛ ᱚᱲᱟᱜ ᱠᱚᱨᱮ ᱛᱟᱦᱮᱱ ᱫᱚ ᱟᱹᱰᱤ ᱵᱚᱛᱚᱨ ᱜᱮ᱾ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱦᱟᱥᱟ ᱠᱟᱸᱛ ᱞᱮ ᱧᱮᱞ ᱠᱮᱜᱼᱟ ᱢᱤᱫᱴᱤᱡ ᱱᱚᱝᱠᱟ, ᱚᱱᱟ ᱫᱚ ᱫᱷᱟᱥᱟᱣ ᱞᱮᱠᱟ ᱩᱛᱟᱹᱨ ᱧᱮᱞᱚᱜ ᱠᱟᱱᱟ, ᱚᱱᱟ ᱫᱷᱟᱥᱟᱜ ᱜᱮᱭᱟ ᱱᱟᱦᱟᱜ ᱯᱟᱞᱮ ᱛᱚ᱾ ᱟᱹᱰᱤ ᱵᱚᱛᱚᱨ ᱜᱮ ᱟᱨ ᱯᱩᱨᱟᱹ ᱵᱚᱛᱚᱨ ᱞᱮ ᱵᱩᱡᱷᱟᱹᱣᱟ᱾ ᱥᱚᱨᱠᱟᱨ ᱯᱟᱦᱴᱟ ᱥᱮᱱ ᱠᱷᱚᱱ ᱪᱮᱫ ᱠᱚ ᱚᱱᱠᱟ ᱟᱥᱟ ᱯᱮ ᱫᱚᱦᱚᱭᱮᱫᱼᱟ? ᱡᱟᱦᱟᱸ ᱛᱤᱱᱟᱹᱜ ᱦᱩᱲᱩ ᱪᱟᱣᱞᱮ ᱠᱚ ᱟᱹᱰᱤ ᱜᱟᱱ ᱞᱚᱦᱚᱫ ᱟᱠᱟᱱᱟ ᱛᱟᱞᱮ, ᱦᱩᱲᱩ ᱪᱟᱣᱞᱮ ᱠᱚ ᱞᱟᱛᱟᱨ ᱨᱮᱜᱮ ᱛᱟᱦᱮᱸ ᱠᱟᱱᱟ, ᱚᱱᱟ ᱠᱚ ᱡᱚᱛᱚ ᱞᱚᱦᱚᱫ ᱟᱠᱟᱱᱟ᱾ ᱱᱤᱛᱚᱜ ᱡᱚᱢ ᱧᱩ ᱞᱟᱹᱜᱤᱫ ᱦᱚᱸ ᱟᱨ ᱚᱲᱟᱜ ᱨᱮᱦᱚᱸ ᱪᱩᱞᱦᱟᱹ ᱨᱮᱦᱚᱸ ᱫᱟᱠᱟ ᱵᱟᱞᱮ ᱪᱚᱸᱫᱟ ᱫᱟᱲᱮᱭᱟᱜᱼᱟ ᱱᱟᱦᱟᱜ, ᱱᱤᱛᱚᱜ ᱢᱟ ᱫᱟᱜ ᱯᱮᱨᱮᱡ ᱟᱠᱟᱱᱟ ᱯᱩᱨᱟᱹ᱾ ᱟᱫᱚ ᱡᱟᱦᱟᱸ ᱜᱮ ᱵᱮᱵᱚᱥᱛᱷᱟ ᱡᱩᱫᱤ ᱠᱚ ᱮᱢ ᱧᱚᱜᱚᱜ ᱠᱷᱟᱱ ᱚᱱᱟᱜᱮ ᱟᱹᱰᱤ ᱱᱟᱯᱟᱭᱚᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱱᱚᱰᱮᱱᱟᱜ ᱥᱤᱫᱷᱟᱹ ᱪᱤᱛᱟᱹᱨ ᱡᱮ ᱱᱩᱠᱩᱣᱟᱜ ᱢᱮᱱ ᱛᱮᱦᱮᱧ ᱦᱩᱲᱩ ᱪᱟᱣᱞᱮ ᱴᱷᱮᱱ ᱠᱷᱚᱱ ᱥᱟᱱᱟᱢ ᱞᱮᱠᱟᱱᱟᱜ ᱡᱚᱢ ᱡᱤᱱᱤᱥ ᱞᱚᱦᱚᱫ ᱟᱠᱟᱱᱟ, ᱪᱩᱞᱦᱟᱹ ᱵᱟᱭ ᱡᱩᱞ ᱫᱟᱲᱮᱭᱟᱜ ᱠᱟᱱᱟ, ᱟᱞᱮ ᱡᱚᱢ ᱧᱩ ᱨᱮᱦᱚᱸ ᱞᱮ ᱮᱴᱠᱮᱴᱚᱬᱮᱜ ᱠᱟᱱᱟ, ᱫᱟᱜ ᱞᱟᱜᱟᱛᱟᱨ ᱪᱟᱹᱞᱩ ᱟᱠᱟᱱ ᱜᱮᱭᱟ, ᱵᱟᱭ ᱵᱚᱱᱫᱮᱜᱼᱟ᱾ ᱚᱲᱟᱜ ᱛᱮ ᱱᱚᱣᱟ ᱵᱟᱱ ᱜᱟᱰᱟ ᱫᱟᱜ ᱞᱤᱸᱡᱤ ᱵᱚᱞᱚᱭᱮᱱᱟ, ᱦᱟᱥᱟ ᱚᱲᱟᱜ ᱫᱷᱟᱥᱟᱜ ᱠᱟᱱᱟ, ᱱᱚᱝᱠᱟᱱ ᱯᱚᱨᱤᱥᱛᱷᱤᱛᱤ ᱟᱨ ᱢᱚᱦᱚᱞ ᱧᱮᱞ ᱧᱟᱢᱚᱜ ᱠᱟᱱᱟ᱾ ᱚᱱᱟᱛᱮ ᱡᱩᱫᱤ ᱟᱞᱮ ᱰᱨᱟᱭ ᱯᱷᱩᱰ ᱞᱮᱠᱟᱱᱟᱜ ᱦᱚᱸ ᱡᱟᱦᱟᱱᱟᱜ ᱡᱩᱫᱤ ᱥᱚᱨᱠᱟᱨ ᱯᱟᱦᱴᱟ ᱥᱮᱱ ᱠᱷᱚᱱᱮ ᱵᱮᱵᱚᱥᱛᱷᱟ ᱞᱮᱭᱟ ᱡᱚᱢ ᱧᱩ ᱞᱟᱹᱜᱤᱫ ᱛᱮᱦᱚᱸ, ᱱᱚᱣᱟ ᱚᱥᱩᱵᱤᱫᱷᱟ ᱨᱮ ᱟᱞᱮ ᱡᱩᱫᱤ ᱡᱚᱢ ᱧᱩ ᱞᱮᱠᱟᱱᱟᱜ ᱵᱮᱵᱚᱥᱛᱷᱟ ᱪᱮ ᱛᱤᱨᱯᱚᱞ ᱚᱲᱟᱜ ᱩᱢᱩᱞ ᱞᱮᱠᱟᱱᱟᱜ ᱵᱮᱵᱚᱥᱛᱷᱟ, ᱵᱟᱠᱷᱟᱱ ᱮᱴᱟᱜ ᱛᱷᱚᱭᱛᱚᱝ ᱞᱮᱠᱟᱱᱟᱜ ᱵᱮᱵᱚᱥᱛᱷᱟ ᱞᱮᱠᱷᱟᱱ ᱟᱹᱰᱤ ᱱᱟᱯᱟᱭ ᱠᱚᱜᱼᱟ ᱢᱮᱱᱛᱮ ᱱᱚᱣᱟ ᱮᱨᱤᱭᱟ ᱨᱮᱱ ᱟᱹᱛᱩ ᱦᱚᱲ ᱴᱷᱮᱱ ᱠᱷᱚᱱ ᱫᱟᱹᱵᱤ ᱛᱟᱦᱮᱱ ᱠᱟᱱᱟ ᱯᱨᱚᱥᱟᱥᱚᱱ ᱯᱟᱦᱴᱟ ᱨᱮ᱾ ᱢᱮᱱᱠᱷᱟᱱ ᱧᱮᱞᱟᱵᱚᱱ ᱱᱚᱣᱟ ᱠᱚ ᱤᱫᱤ ᱠᱟᱛᱮ ᱯᱨᱚᱥᱟᱥᱚᱱ ᱛᱤᱱᱟᱹᱜ ᱪᱮᱸᱜᱷᱟ ᱟᱨ ᱪᱮᱛᱱᱟ, ᱱᱚᱰᱮᱱ ᱠᱚ ᱦᱚᱲ ᱦᱚᱯᱚᱱ ᱠᱚ ᱚᱠᱟ ᱞᱮᱠᱟ ᱚᱣᱟᱨ ᱟᱨ ᱵᱟᱧᱪᱟᱣ ᱠᱟᱹᱢᱤ ᱨᱮ ᱛᱤᱱᱟᱹᱜ ᱛᱚᱛᱯᱚᱨᱚᱛᱟᱭ ᱢᱮᱱᱟᱭᱟ ᱪᱮ ᱵᱟᱝᱟ, ᱱᱚᱣᱟ ᱜᱮ ᱱᱟᱦᱟᱜ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱟᱹᱞᱤᱧ ᱢᱟᱱ ᱵᱟᱹᱨᱤᱭᱟᱹᱲ ᱦᱮᱢᱵᱨᱚᱢ, ᱥᱟᱨᱱᱟ ᱢᱤᱰᱤᱭᱟ, ᱢᱚᱭᱩᱨᱵᱷᱚᱸᱡᱽ, ᱳᱰᱤᱥᱟ᱾